ᱡᱷᱟᱲᱠᱷᱚᱸᱰ ᱨᱮᱱᱟᱜ ᱞᱳᱦᱟᱨᱰᱟᱜᱟ ᱦᱚᱱᱚᱛ ᱨᱮᱱᱟᱜ ᱥᱮᱨᱮᱝᱰᱟ ᱯᱩᱞᱤᱥ ᱥᱴᱮᱥᱚᱱ ᱴᱚᱴᱷᱟ ᱨᱩᱱᱠᱩᱞᱤ ᱟᱛᱳ ᱨᱮ ᱢᱤᱫᱴᱤᱡ ᱟᱹᱫᱤᱵᱟᱹᱥᱤ ᱡᱩᱣᱟᱹᱱ ᱜᱚᱡ ᱨᱮᱱᱟᱜ ᱢᱟᱢᱞᱟ ᱵᱟᱲᱟᱭ ᱟᱠᱟᱱᱟ ᱡᱮ ᱩᱱᱤ ᱡᱩᱣᱟᱹᱱ ᱟᱹᱫᱤᱵᱟᱹᱥᱤ ᱠᱚᱲᱟ ᱫᱚ ᱴᱷᱮᱸᱜᱟ ᱛᱮ ᱫᱟᱞ ᱫᱟᱞ ᱠᱟᱛᱮ ᱠᱚ ᱜᱚᱡ ᱠᱟᱫᱮᱭᱟ᱾ ᱱᱚᱣᱟ ᱠᱷᱚᱵᱚᱨ ᱵᱟᱲᱟᱭ ᱠᱟᱛᱮ ᱜᱮ ᱯᱩᱞᱤᱥ ᱱᱤᱛ ᱛᱩᱱᱠᱷᱤ ᱨᱮᱠᱚ ᱪᱷᱩᱴᱟᱹᱣ ᱟᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱞᱳᱦᱟᱨᱫᱟᱜᱟ ᱦᱚᱱᱚᱛ ᱥᱩᱱᱫᱚᱨᱵᱚᱛᱤ ᱥᱮᱸᱫᱽᱨᱟᱰᱟᱸᱜᱟ ᱴᱚᱴᱷᱟ ᱨᱮᱭᱟᱜ ᱨᱟᱱᱩᱠᱩᱞᱤ ᱟᱛᱳ ᱨᱮ ᱢᱤᱫᱴᱟᱝ ᱟᱹᱫᱤᱵᱟᱹᱥᱤ ᱜᱟᱛᱟᱠ ᱨᱤᱱᱤᱡ ᱡᱩᱣᱟᱹᱱ ᱠᱚᱲᱟ ᱴᱷᱮᱸᱜᱟ ᱛᱮ ᱫᱟᱞ ᱫᱟᱞ ᱛᱮᱠᱚ ᱜᱚᱡ ᱠᱟᱫᱮᱭᱟ᱾ ᱱᱚᱣᱟ ᱠᱷᱚᱵᱚᱨ ᱵᱟᱲᱟᱭᱮᱱ ᱛᱟᱭᱚᱢ ᱜᱮ ᱥᱮᱸᱫᱽᱨᱟᱰᱟᱸᱜᱟ ᱛᱷᱟᱱᱟ ᱨᱤᱱᱤᱡ ᱯᱩᱞᱤᱥ ᱚᱱᱟ ᱴᱚᱴᱷᱟ ᱨᱮᱠᱚ ᱥᱮᱴᱮᱨ ᱟᱠᱟᱱᱟ᱾ ᱛᱷᱟᱱᱟ ᱯᱩᱞᱤᱥ ᱥᱟᱶ ᱥᱟᱶᱛᱮ ᱰᱤᱮᱥᱯᱤ ᱦᱮᱰᱠᱩᱣᱟᱨᱴᱟᱨ ᱨᱤᱱᱤᱡ ᱯᱨᱚᱢᱮᱥᱣᱚᱨ ᱯᱨᱚᱥᱟᱫᱽ ᱱᱚᱣᱟ ᱢᱟᱢᱞᱟ ᱨᱮᱭᱟᱜ ᱛᱩᱱᱠᱷᱤ ᱞᱟᱹᱜᱤᱫ ᱛᱮ ᱪᱷᱩᱴᱟᱹᱣ ᱨᱮ ᱢᱮᱱᱟᱜ ᱟᱠᱟᱫᱮᱭᱟ᱾ ᱱᱚᱣᱟ ᱜᱷᱚᱴᱚᱱᱟ ᱤᱫᱤ ᱠᱟᱛᱮ ᱮᱥᱯᱤ ᱟᱨ ᱠᱩᱢᱟᱨ ᱞᱟᱹᱭ ᱠᱮᱫᱟ ᱡᱮ ᱩᱱᱤ ᱟᱹᱫᱤᱵᱟᱹᱥᱤ ᱡᱩᱣᱟᱹᱱ ᱠᱚᱲᱟ ᱫᱟᱞ ᱜᱚᱡ ᱛᱟᱭᱚᱢ ᱜᱮ ᱠᱷᱚᱵᱚᱨ ᱮ ᱧᱟᱢ ᱞᱮᱫᱟ ᱟᱨ ᱠᱷᱚᱵᱚᱨ ᱧᱟᱢ ᱠᱟᱛᱮ ᱜᱮ ᱚᱸᱰᱮ ᱥᱮᱴᱮᱨ ᱠᱟᱱᱟᱭ ᱟᱨ ᱮᱥᱰᱤᱯᱤᱳ ᱦᱮᱰᱠᱩᱣᱟᱨᱴᱟᱨ ᱱᱚᱣᱟ ᱜᱷᱚᱴᱚᱱ ᱴᱷᱟᱶ ᱨᱮ ᱪᱟᱞᱟᱣ ᱠᱟᱛᱮ ᱱᱚᱣᱟ ᱢᱟᱢᱞᱟ ᱨᱮᱭᱟᱜ ᱛᱩᱱᱠᱷᱤ ᱨᱮᱭᱟᱜ ᱦᱚᱸ ᱟᱸᱫᱮ ᱠᱚ ᱮᱢ ᱟᱠᱟᱫᱮᱭᱟ ᱢᱮᱱᱛᱮ ᱞᱟᱹᱭ ᱠᱟᱫᱟᱭ᱾ ᱱᱤᱛ ᱦᱟᱹᱵᱤᱡ ᱛᱮ ᱱᱚᱣᱟ ᱵᱟᱝ ᱵᱟᱲᱟᱭ ᱧᱟᱢ ᱟᱠᱟᱱᱟ ᱡᱮ ᱱᱚᱣᱟ ᱫᱟᱞ ᱜᱚᱡ ᱨᱮᱭᱟᱜ ᱢᱟᱢᱞᱟ ᱫᱚ ᱪᱮᱫᱟᱜ ᱦᱩᱭ ᱟᱠᱟᱱᱟ ᱟᱨ ᱱᱚᱣᱟ ᱜᱷᱚᱴᱚᱱᱟ ᱥᱟᱢᱮᱞᱟ ᱥᱟᱹᱦᱤᱡ ᱛᱮ ᱛᱩᱱᱠᱷᱤ ᱞᱟᱹᱜᱤᱫ ᱛᱮ ᱱᱤᱛ ᱯᱩᱞᱤᱥ ᱯᱟᱦᱴᱟ ᱠᱷᱚᱱᱟᱜ ᱪᱷᱩᱴᱟᱹᱣ ᱨᱮ ᱢᱮᱱᱟᱜ ᱟᱠᱟᱫ ᱠᱚᱣᱟ᱾ ᱵᱟᱲᱟᱭ ᱧᱟᱢ ᱟᱠᱟᱱᱟ ᱡᱮ ᱜᱩᱢᱞᱟ ᱦᱚᱱᱚᱛ ᱨᱮᱭᱟᱜ ᱵᱤᱥᱱᱩᱯᱩᱨ ᱛᱷᱟᱱᱟ ᱴᱚᱴᱷᱟ ᱨᱤᱱᱤᱡ ᱡᱟᱞᱦᱟᱱ ᱟᱛᱳ ᱨᱤᱱᱤᱡ ᱦᱚᱲ ᱥᱚᱦᱚᱱ ᱟᱥᱩᱨ, ᱡᱟᱦᱟᱸᱭᱟᱜ ᱵᱟᱯᱞᱟ ᱥᱮᱸᱫᱽᱨᱟᱰᱟᱸᱜᱟ ᱛᱷᱟᱱᱟ ᱴᱚᱴᱷᱟ ᱨᱮᱭᱟᱜ ᱨᱟᱱᱩᱠᱩᱞᱤ ᱟᱛᱳ ᱨᱮ ᱟᱫᱷᱩᱱ ᱟᱥᱩᱨ ᱥᱟᱞᱟᱜ ᱵᱟᱯᱞᱟ ᱦᱩᱭ ᱟᱠᱟᱱ ᱛᱟᱭᱟ ᱟᱨ ᱤᱱᱟᱹ ᱛᱟᱭᱚᱢ ᱥᱚᱦᱚᱱ ᱟᱡᱟᱜ ᱱᱟᱹᱭᱦᱟᱹᱨ ᱨᱮᱜᱮ ᱛᱟᱦᱮᱱ ᱠᱟᱱ ᱛᱟᱦᱮᱱᱟᱭ ᱟᱨ ᱱᱚᱣᱟ ᱚᱠᱛᱚ ᱨᱮᱜᱮ ᱩᱱᱤ ᱴᱷᱮᱸᱜᱟ ᱛᱮ ᱫᱟᱞ ᱫᱟᱞ ᱛᱮᱠᱚ ᱜᱚᱡ ᱟᱠᱟᱫᱮᱭᱟ᱾ ᱢᱮᱱᱠᱷᱟᱱ ᱱᱤᱛ ᱦᱟᱹᱵᱤᱡ ᱛᱮ ᱱᱚᱣᱟ ᱵᱟᱝ ᱵᱟᱲᱟᱭ ᱧᱟᱢ ᱟᱠᱟᱱᱟ ᱡᱮ ᱚᱠᱚᱭ ᱠᱚ ᱜᱚᱡ ᱟᱠᱟᱫᱮᱭᱟ᱾ ᱱᱚᱣᱟ ᱵᱟᱵᱚᱛ ᱛᱮ ᱱᱤᱛ ᱛᱩᱱᱠᱷᱤ ᱪᱟᱞᱟᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾